ᱯᱩᱨᱟᱹ ᱢᱮᱫ ᱛᱮᱞᱤᱧ ᱧᱮᱞ ᱠᱮᱫᱮ ᱫᱚ, ᱚᱱᱟ ᱞᱟᱴᱟᱨ ᱠᱷᱟᱹᱞᱤ ᱱᱚᱝᱠᱟ ᱠᱟᱱᱟ᱾ ᱭᱟ, ᱚᱱᱠᱟ ᱥᱩᱢᱩᱝ ᱫᱚ ᱵᱟᱝᱟ, ᱱᱚᱝᱠᱟ ᱫᱚ᱾ ᱭᱟ, ᱫᱚᱛᱚ ᱫᱚ ᱵᱟᱝᱟ, ᱥᱟᱹᱲᱤ ᱤᱭᱟᱹ ᱠᱟᱛᱮ ᱱᱚᱝᱠᱟ ᱠᱟᱱ ᱛᱟᱦᱮᱸ, ᱦᱳᱭ, ᱥᱟᱹᱲᱤ ᱟᱨ ᱚᱱᱟ ᱡᱚᱱᱚᱜ ᱱᱚᱝᱠᱟ ᱛᱮ ᱵᱟᱸᱫᱮ ᱟᱠᱟᱱᱟ᱾ ᱩᱱᱤ ᱫᱮᱵᱤ ᱢᱟ ᱞᱮᱠᱟ ᱱᱚᱜ ᱱᱚᱝᱠᱟ ᱮᱱᱮᱡᱟ᱾ ᱟᱫᱚ ᱯᱩᱨᱟᱹ ᱢᱮᱫ ᱛᱮᱞᱤᱧ ᱧᱮᱞ ᱟᱠᱟᱫᱮᱭᱟ, ᱟᱫᱚ ᱯᱟᱹᱛᱭᱟᱹᱣ ᱥᱮ ᱵᱟᱝ ᱯᱟᱹᱛᱭᱟᱹᱣ ᱠᱟᱱᱟ? ᱟᱫᱚ ᱯᱟᱹᱛᱭᱟᱹᱣ ᱮᱱᱟ ᱵᱤᱱ? ᱵᱷᱤᱰᱤᱭᱳ ᱞᱤᱫᱤ ᱛᱟᱦᱮᱸ ᱪᱮᱛᱟ? ᱦᱟᱯᱮ ᱥᱮ᱾ ᱵᱷᱤᱰᱤᱭᱳ, ᱵᱷᱤᱰᱤᱭᱳ᱾ ᱭᱟ, ᱵᱟᱝᱟ᱾ ᱱᱚᱣᱟ ᱫᱚ ᱱᱩᱭᱟᱜ ᱢᱟᱱᱛᱟᱨ ᱫᱟᱲᱮ ᱛᱮᱜᱮ ᱱᱚᱣᱟ ᱡᱷᱚᱛᱚ ᱵᱷᱤᱰᱤᱭᱳ ᱚᱴᱟᱝ ᱪᱟᱵᱟᱭᱮᱱᱟ᱾ ᱦᱳᱭ, ᱦᱳᱭ᱾ ᱢᱟᱱᱮ ᱚᱴᱟᱝ ᱪᱟᱵᱟ ᱠᱮᱭᱟ᱾ ᱟᱨᱦᱚᱸ ᱢᱤᱫᱴᱮᱡ ᱠᱟᱛᱷᱟ ᱵᱟᱯᱮ ᱵᱟᱲᱟᱭᱟ? ᱱᱚᱰᱮ ᱦᱤᱡᱩᱜ ᱯᱮ, ᱱᱚᱰᱮ ᱦᱤᱡᱩᱜ ᱯᱮ᱾ ᱱᱚᱝᱠᱟ ᱢᱮᱱᱟᱜ ᱠᱚᱣᱟ ᱠᱷᱟᱹᱞᱤ, ᱠᱷᱟᱹᱞᱤ ᱟᱠᱚ ᱜᱩᱨᱩ ᱢᱮᱱᱟᱜ ᱠᱚᱣᱟ᱾ ᱦᱮᱸ᱾ ᱡᱚᱱᱚᱜ ᱛᱮᱠᱚ ᱵᱟᱸᱫᱮ ᱟᱠᱟᱱ, ᱱᱚᱝᱠᱟᱜ ᱠᱟᱱᱟ ᱠᱚ᱾ ᱫᱮᱞᱟ᱾ ᱵᱟᱲᱟᱭ ᱠᱮᱜ ᱟᱢ ᱨᱮᱯᱚ? ᱦᱳᱭ, ᱞᱟᱲᱚ᱾ ᱭᱟ, ᱱᱮᱛᱟᱨ ᱱᱮᱛᱟᱨ ᱛᱮ ᱩᱱᱤ ᱴᱮᱢᱯᱟ ᱨᱟᱺᱰᱤ ᱦᱚᱯᱚᱱ ᱮᱨᱟ ᱢᱟ ᱟᱹᱰᱤ ᱪᱚᱨᱚᱠ ᱜᱮᱭᱟ ᱧᱮᱞ ᱤᱫᱤᱜ ᱠᱟᱱ ᱫᱚ᱾ ᱪᱚᱨᱚᱠ ᱜᱮ, ᱦᱳᱭ, ᱪᱚᱨᱚᱠ ᱜᱮ ᱧᱮᱞ ᱤᱫᱤᱜ ᱠᱟᱱᱟ᱾ ᱭᱟ, ᱦᱳᱭ, ᱩᱱᱫᱤᱱ ᱫᱚ ᱧᱮᱞ ᱞᱮᱫᱮᱭᱟ ᱛᱟᱦᱮᱸᱫ ᱥᱮ ᱵᱟᱝᱟ? ᱱᱚᱣᱟ ᱴᱨᱮ ᱴᱟᱨᱮ ᱛᱟᱦᱮᱸ ᱞᱮᱱᱟ, ᱩᱱᱟᱹᱜ ᱪᱚᱨᱚᱠ ᱵᱟᱭ ᱧᱮᱞᱚᱜ ᱠᱟᱱ ᱛᱟᱦᱮᱸᱫ᱾ ᱦᱳᱭ᱾ ᱭᱟ, ᱱᱮᱛᱟᱨ ᱱᱮᱛᱟᱨ ᱛᱮ ᱟᱡ ᱡᱩᱫᱤᱢ ᱧᱮᱞᱮᱭᱟᱢ ᱠᱷᱟᱱ, ᱱᱤᱦᱟᱹᱛᱤ ᱩᱞᱤ ᱫᱟᱜ ᱡᱚᱨᱚ ᱩᱛᱟᱹᱨᱚᱜ ᱛᱟᱢᱟ᱾ ᱟᱫᱚ ᱩᱱᱤ ᱴᱷᱮᱱ ᱢᱮᱫᱦᱟᱝ ᱮᱱ ᱛᱟᱢᱟ ᱟᱢᱟᱜ᱾ ᱦᱟᱹᱱᱤ ᱧᱮᱞᱮᱢ, ᱦᱟᱹᱱᱤ ᱧᱮᱞᱮᱢ, ᱧᱮᱞᱮᱢ, ᱛᱟᱲᱟᱢ ᱤᱫᱤᱭᱮᱱᱟ᱾ ᱮ ᱨᱮᱯᱚ, ᱭᱟ, ᱪᱮᱫ ᱤᱧ ᱞᱟᱹᱭᱟ ᱢᱟᱥᱮ? ᱦᱮᱸ᱾ ᱱᱩᱭ ᱮᱠᱞᱟ ᱜᱮ ᱪᱟᱞᱟᱜ ᱠᱟᱱᱟ᱾ ᱪᱚ ᱠᱟᱹᱴᱤᱡ ᱞᱟᱝ ᱨᱚᱯᱚᱲ ᱧᱚᱜᱚᱜᱼᱟ ᱭᱟ᱾ ᱨᱚᱯᱚᱲ ᱧᱚᱜᱚᱜᱼᱟ ᱦᱳᱭ, ᱞᱟᱝ᱾ ᱨᱚᱯᱚᱲᱟᱹᱧ ᱟᱞᱟᱝ᱾ ᱮ ᱞᱟᱲᱚ᱾ ᱦᱮᱸ᱾ ᱟᱢᱟᱜ ᱫᱚ ᱢᱤᱫᱴᱮᱱ ᱵᱩᱡᱷᱟᱹᱣ ᱥᱩᱫᱷᱟᱹ ᱫᱚ ᱵᱟᱹᱱᱩᱜ ᱛᱟᱢᱟ ᱵᱟᱭ᱾ ᱭᱟ, ᱛᱷᱤᱨᱚᱜ ᱢᱮᱥᱮ, ᱩᱱᱤ ᱪᱟᱞᱟᱣ ᱟᱭ ᱱᱟ, ᱦᱟᱱᱛᱮ ᱟᱢ ᱫᱮᱞᱟ ᱦᱤᱡᱩᱜ ᱢᱮᱥᱮ, ᱨᱚᱯᱚᱲ ᱧᱚᱜ ᱞᱮᱜᱮ ᱞᱟᱝ ᱢᱟᱲᱟᱝ᱾ ᱭᱟ, ᱦᱟᱯᱮ, ᱦᱟᱯᱮ, ᱦᱟᱯᱮ ᱠᱟᱹᱴᱤᱡ ᱛᱤᱸᱜᱩ ᱧᱚᱜᱚᱜ ᱞᱮ᱾ ᱚᱠᱟᱛᱮᱢ ᱪᱮᱫᱟᱜ ᱛᱤᱸᱜᱩ ᱵᱤᱱ ᱞᱟᱹᱭ ᱟᱹᱫᱤᱧᱟ? ᱪᱮᱫᱟᱜ ᱛᱤᱸᱜᱩ ᱞᱤᱧ ᱞᱟᱹᱭᱟᱫ ᱢᱟ? ᱪᱮᱫ ᱠᱷᱟᱹᱛᱤᱨ ᱦᱚᱸ ᱵᱟᱝᱟ᱾ ᱮ ᱢᱩᱱᱤ, ᱪᱮᱫ ᱤᱧ ᱞᱟᱹᱭᱮᱫ ᱛᱟᱦᱮᱸ ᱢᱟᱥᱮ? ᱟᱫᱚ ᱮᱠᱞᱟ ᱜᱮ ᱦᱟᱱᱛᱮ ᱱᱟᱛᱮᱢ ᱪᱟᱞᱟᱣ ᱵᱟᱲᱟᱜ ᱠᱟᱱᱟ, ᱤᱧ ᱵᱟᱢ ᱞᱟᱹᱭᱟᱹᱧ ᱠᱟᱱᱟ, ᱤᱧᱤᱧ ᱜᱚᱲᱚᱣᱟᱢ ᱠᱮᱭᱟ ᱦᱩᱛ ᱠᱮᱢ᱾ ᱪᱮᱫᱟᱜ ᱤᱧ ᱞᱟᱹᱭᱟᱢᱟ ᱥᱮ ᱪᱮᱫ ᱠᱷᱟᱹᱛᱤᱨ? ᱚ, ᱪᱮᱫᱟᱜ ᱮᱢ ᱞᱟᱹᱭᱟ ᱪᱮᱫ ᱠᱷᱟᱹᱛᱤᱨ ᱵᱟ? ᱮ ᱢᱩᱱᱤ, ᱟᱢ ᱵᱟᱢ ᱵᱟᱰᱟᱭ ᱜᱚᱫ ᱠᱟᱱᱟ, ᱱᱮᱛᱟᱨ ᱫᱚ ᱦᱚᱨ ᱵᱤᱨ ᱠᱚᱫᱚ ᱯᱩᱨᱟᱹ ᱠᱷᱟᱨᱟᱯ ᱪᱟᱵᱟ ᱟᱠᱟᱱᱟ᱾ ᱦᱳᱭ᱾ ᱟᱨ ᱡᱩᱫᱤ ᱱᱩᱭ ᱞᱟᱲᱚᱢ ᱞᱟᱹᱭᱟᱭᱟ, ᱱᱩᱭ ᱥᱟᱶ ᱥᱟᱶ ᱜᱚᱲᱚ ᱟᱢᱟ, ᱥᱮ ᱞᱟᱲᱚ ᱪᱮᱫ ᱮᱢ ᱞᱟᱹᱭᱟ? ᱦᱳᱭ᱾ ᱩᱱᱤ ᱵᱟᱫ ᱨᱮ ᱤᱧ ᱞᱟᱹᱭᱟᱹᱧ ᱢᱮᱥᱮ᱾ ᱵᱟᱝ ᱭᱟ, ᱟᱢ ᱫᱚ ᱚᱠᱟᱨᱮ ᱞᱟᱹᱭᱟᱢᱟᱭ? ᱭᱟ, ᱤᱧᱮ ᱞᱟᱹᱭᱟᱹᱧ ᱠᱷᱟᱱ ᱫᱚ ᱜᱟᱱᱚᱜᱼᱟ ᱥᱮ? ᱟᱢ ᱡᱩᱫᱤ ᱞᱟᱹᱭᱟᱢ ᱠᱷᱟᱱ ᱫᱚ ᱵᱟᱝ ᱜᱟᱱᱚᱜᱼᱟ, ᱴᱳᱴᱟᱞᱤ ᱜᱮ ᱵᱟᱲᱟᱭ ᱠᱮᱟᱢ᱾ ᱴᱳᱴᱟᱞᱤ ᱵᱟᱝ ᱜᱟᱱᱚᱜᱼᱟ᱾ ᱤᱧᱮ ᱞᱟᱹᱭᱟᱹᱧ ᱠᱷᱟᱱ ᱫᱚ ᱜᱟᱱᱚᱜᱼᱟ᱾ ᱚᱱᱟᱛᱤᱧ ᱞᱟᱹᱭᱟᱢ ᱠᱟᱱᱟ, ᱟᱢ ᱦᱟᱱᱛᱮ ᱱᱟᱛᱮᱢ ᱪᱟᱞᱟᱜ ᱠᱟᱱᱟ, ᱤᱧ ᱞᱟᱹᱭ ᱧᱚᱜ ᱟᱹᱧ ᱢᱮ᱾ ᱦᱳᱭ, ᱩᱱᱤ ᱡᱩᱫᱤ ᱵᱟᱢ ᱧᱟᱢ ᱞᱮᱫᱮᱭᱟ, ᱤᱧ ᱨᱮᱦᱚᱸ ᱞᱟᱹᱭᱟᱹᱧ ᱢᱮ ᱱᱟᱜ᱾ ᱪᱮᱫ ᱮᱢ ᱞᱟᱹᱭᱟ? ᱟᱫᱚ ᱚᱠᱚᱭ ᱦᱚᱸ ᱵᱟᱹᱧ ᱞᱟᱹᱭᱟ ᱵᱤᱱᱟ, ᱵᱩᱡᱷᱟᱹᱣ ᱠᱮᱜᱼᱟ ᱵᱤᱱ? ᱦᱮᱸ? ᱚᱠᱚᱭ ᱦᱚᱸ ᱵᱟᱢ ᱞᱟᱹᱭ ᱞᱮᱭᱟ? ᱮ ᱢᱩᱱᱤ, ᱭᱟ᱾ ᱢᱮᱰᱷᱟ ᱥᱚᱲᱟ ᱨᱮᱯᱚ, ᱟᱢ ᱠᱷᱟᱹᱛᱤᱨ ᱜᱮ ᱱᱚᱣᱟ ᱫᱚ ᱡᱷᱚᱛᱚ ᱦᱩᱭᱱᱟ᱾ ᱭᱟ, ᱟᱢ ᱫᱚ ᱪᱮᱫᱟᱜ ᱮᱢ ᱞᱟᱹᱭᱩᱜ ᱠᱟᱱᱟ ᱡᱮ ᱟᱢᱮ ᱞᱟᱹᱭᱟᱢᱟ ᱢᱮᱱᱛᱮ? ᱭᱟ, ᱩᱱᱤ ᱢᱟ ᱤᱧ ᱵᱟᱠᱷᱨᱟ ᱞᱟᱝ ᱥᱮᱴᱤᱝ ᱟᱹᱧ ᱠᱟᱱᱟ᱾ ᱮ ᱞᱟᱞᱚ, ᱭᱟ᱾ ᱟᱢ ᱫᱚ ᱟᱢᱟᱜ ᱠᱟᱛᱷᱟ ᱜᱮ ᱞᱟᱹᱭᱮᱢ ᱪᱷᱩᱴᱟᱹᱣ ᱠᱟᱱᱟ᱾ ᱭᱟ, ᱵᱟᱝᱟ, ᱟᱢ ᱵᱟᱠᱷᱨᱟ ᱞᱟᱝ ᱥᱮᱴᱤᱝ ᱟᱢᱟ᱾ ᱟᱫᱚ ᱡᱩᱫᱤ ᱟᱢ ᱵᱟᱭ ᱧᱟᱢ ᱢᱮᱭᱟ ᱚᱲᱟᱜ ᱠᱚᱨᱮ, ᱤᱧ ᱴᱷᱮᱱ ᱮ ᱦᱤᱡᱩᱜ ᱛᱮ ᱤᱧᱮ ᱞᱟᱹᱭᱟᱹᱧᱟ ᱥᱮ᱾ ᱛᱷᱤᱨᱚᱜ ᱢᱮ᱾ ᱫᱩᱥᱨᱟᱹ ᱱᱟᱜ ᱨᱚᱯᱚᱲ ᱦᱩᱭᱩᱜ ᱫᱚ᱾ ᱦᱚᱸ᱾ ᱟᱨ ᱡᱟᱦᱟᱸ ᱛᱤᱥ, ᱩᱱ ᱡᱚᱠᱷᱟ ᱫᱚ ᱟᱢᱟᱜ ᱠᱟᱛᱷᱟ ᱫᱚ ᱟᱞᱚᱢ ᱞᱟᱹᱭᱟ, ᱤᱧᱟᱹᱜ ᱠᱟᱛᱷᱟ ᱜᱤᱧ ᱞᱟᱹᱭᱟ᱾ ᱚ, ᱟᱢᱟᱜ ᱠᱟᱛᱷᱟ ᱜᱮ ᱟᱢᱮᱢ ᱞᱟᱹᱭᱟ᱾ ᱟᱢ ᱥᱚᱲᱟ ᱟᱢᱟᱜ ᱠᱟᱛᱷᱟᱢ ᱞᱟᱹᱭᱟᱭ ᱠᱟᱱᱛᱮ ᱠᱟᱛᱷᱟ ᱠᱷᱟᱨᱟᱯ ᱮᱜᱼᱟᱢ᱾ ᱫᱩᱦᱲᱟᱹ ᱵᱟᱨ ᱱᱟᱜ ᱟᱢᱟᱜ ᱠᱟᱛᱷᱟ ᱞᱟᱹᱭᱟᱢ᱾ ᱦᱳᱭ᱾ ᱛᱚ, ᱛᱮᱦᱮᱧ ᱜᱮᱥᱮ ᱵᱟᱭ ᱜᱟᱱ ᱞᱮᱱᱟ᱾ ᱵᱤᱴᱤ, ᱮ ᱵᱤᱴᱤ, ᱪᱮᱫ? ᱟᱢᱟᱜ ᱫᱤᱠ ᱫᱚᱥᱨᱟ ᱥᱚᱡᱽ ᱨᱮᱜᱮᱢ ᱛᱟᱦᱮᱸᱭᱮᱱ ᱫᱚ, ᱚᱠᱟᱛᱮᱢ ᱪᱟᱞᱟᱜ ᱞᱟᱹᱜᱤᱫ ᱛᱮᱢ ᱠᱷᱚᱡᱽ ᱜᱚᱫ ᱠᱟᱱᱟ? ᱚᱠᱟ ᱥᱮᱱ? ᱚᱱᱛᱮᱧ ᱪᱟᱞᱟᱜ ᱞᱟᱹᱜᱤᱫ ᱫᱚ᱾ ᱚᱱᱛᱮ ᱫᱚ ᱚᱠᱟ ᱥᱮᱱ? ᱦᱟᱱᱛᱮ ᱱᱟᱛᱮ ᱫᱚ ᱟᱞᱚᱢ ᱫᱟᱬᱟᱱᱟ, ᱛᱮᱦᱮᱧ ᱜᱟᱯᱟ ᱫᱚ ᱫᱩᱱᱤᱭᱟᱹ ᱠᱚ ᱠᱷᱟᱨᱟᱯ ᱪᱟᱵᱟ ᱟᱠᱟᱱᱟ᱾ ᱟᱢ ᱫᱚ ᱠᱷᱟᱹᱞᱤ ᱫᱤᱱ ᱛᱮᱥᱨᱟ ᱚᱠᱟ ᱛᱮᱛᱟᱝ ᱨᱮᱢ ᱪᱟᱞᱟᱜᱼᱟ? ᱮ, ᱱᱤᱛ ᱜᱤᱧ ᱦᱤᱡᱩᱜᱼᱟ ᱦᱟᱸᱜ᱾ ᱱᱤᱛ ᱜᱤᱧ ᱦᱤᱡᱩᱜᱼᱟ᱾ ᱪᱟᱞᱟᱜ ᱛᱮ ᱞᱚᱜᱚᱱ ᱨᱩᱣᱟᱹᱲ ᱦᱤᱡᱩᱜ ᱢᱮ, ᱚᱠᱟᱛᱮᱢ ᱪᱟᱞᱟᱜ ᱠᱟᱱᱟ? ᱦᱚᱸ, ᱴᱷᱤᱠ ᱜᱮᱭᱟ᱾ ᱠᱷᱟᱹᱞᱤ ᱫᱟᱬᱟᱱ ᱜᱮ ᱫᱟᱬᱟᱱ ᱜᱮ᱾ ᱮ ᱦᱤᱞᱤ᱾ ᱪᱮᱫ ᱭᱟ ᱢᱩ? ᱭᱟ, ᱨᱟᱪᱟᱢ ᱡᱚᱡᱚᱜ ᱠᱟᱱᱟ ᱵᱟ? ᱭᱟ, ᱦᱳ, ᱨᱟᱪᱟᱧ ᱡᱚᱜᱮᱜᱼᱟ᱾ ᱟᱫᱚ ᱢᱟ ᱞᱟᱹᱭ ᱢᱮ, ᱫᱩᱲᱩᱵᱚᱜ ᱟᱢ ᱥᱮ? ᱭᱟ, ᱫᱩᱲᱩᱵ ᱫᱚ ᱵᱟᱝᱟ, ᱛᱤᱸᱜᱩ ᱛᱤᱸᱜᱩ ᱜᱮ᱾ ᱚ, ᱢᱟ ᱛᱚᱵᱮ ᱞᱟᱹᱭ ᱜᱚᱫ ᱢᱮ᱾ ᱭᱟ, ᱮ ᱦᱤᱞᱤ, ᱭᱟ, ᱚᱣᱟᱥ ᱮᱢ ᱦᱟᱛᱟᱲᱟᱹᱧ ᱢᱮᱥᱮᱭᱟ᱾ ᱚᱣᱟᱥ? ᱦᱳᱭ᱾ ᱭᱟ, ᱟᱫᱚ ᱚᱱᱠᱟ ᱫᱚ ᱪᱮᱫ ᱮᱢ ᱞᱟᱜ ᱜᱚᱫ ᱞᱟᱹᱜᱤᱫᱚᱜ ᱛᱮ? ᱪᱮᱫ ᱱᱟᱦᱟᱜ ᱚᱱᱠᱟ ᱫᱚᱧ ᱞᱟᱜ ᱜᱚᱫ ᱞᱟᱹᱜᱤᱫ? ᱭᱟ, ᱠᱚᱴᱷᱮ ᱫᱚ ᱵᱟᱹᱧ ᱞᱟᱜ ᱞᱟᱹᱜᱤᱫ᱾ ᱚ ᱦᱚ, ᱠᱚᱴᱷᱮ ᱵᱟ? ᱦᱳᱭ᱾ ᱭᱟ, ᱟᱫᱚ ᱯᱟᱨᱠᱚᱢ ᱠᱚᱢᱟ ᱛᱟᱦᱮᱸ ᱞᱮᱱ ᱛᱟᱯᱮ ᱜᱮ ᱫᱚ᱾ ᱭᱟ, ᱯᱟᱨᱠᱚᱢ ᱠᱚᱫᱚ ᱛᱟᱦᱮᱸ ᱞᱮᱱ ᱜᱮ ᱛᱟᱞᱮᱭᱟ᱾ ᱟᱫᱚ ᱫᱩᱲᱩᱵ ᱵᱟᱲᱟ ᱵᱟᱠᱷᱨᱟ ᱭᱟ, ᱦᱩᱰᱤᱧ ᱧᱚᱜᱟᱜ ᱤᱧ ᱵᱮᱱᱟᱣ ᱞᱟᱹᱜᱤᱫ᱾ ᱚᱱᱟ ᱩᱱ ᱢᱟᱨᱟᱝ ᱢᱟᱨᱟᱝ ᱯᱟᱨᱠᱚᱢ ᱥᱮ, ᱤᱧ ᱦᱟᱲᱟᱢ ᱦᱚᱲ ᱫᱚ ᱩᱱᱟᱹᱜ ᱱᱟᱦᱟᱜ ᱚᱠᱟ ᱛᱮᱦᱮᱧ ᱜᱟᱯᱟ ᱢᱟ ᱥᱤᱛᱩᱝ ᱠᱟᱱᱟ, ᱪᱮᱫ ᱩᱢᱩᱞ ᱥᱮᱱᱮᱢ ᱛᱩᱞ ᱤᱫᱤ ᱦᱩᱭᱩᱜᱼᱟ? ᱚᱱᱟ ᱠᱷᱟᱹᱛᱤᱨ ᱜᱮ ᱦᱤᱞᱤ, ᱚᱱᱟ ᱠᱷᱟᱹᱛᱤᱨ ᱜᱮ ᱤᱧ ᱦᱩᱰᱤᱧ ᱧᱚᱜᱟᱜ ᱤᱧ ᱵᱮᱱᱟᱣ ᱠᱷᱟᱹᱛᱤᱨ ᱛᱮ ᱚᱣᱟᱥ ᱠᱚᱠᱚᱭ ᱫᱚᱧ ᱦᱮᱡ ᱟᱠᱟᱱ ᱛᱟᱦᱮᱸᱫ᱾ ᱭᱟ, ᱦᱳᱭ, ᱟᱢᱮᱢ ᱵᱮᱱᱟᱣᱟ ᱮᱱᱠᱷᱟᱱ ᱤᱧ ᱢᱤᱫᱴᱮᱱ ᱵᱮᱱᱟᱣ ᱦᱚᱴᱚᱣᱟᱹᱧ ᱢᱮᱥᱮ, ᱫᱤᱱ ᱛᱮ ᱥᱟᱨᱟ ᱪᱤᱭᱟᱹᱨ ᱨᱮ ᱛᱤᱱᱟᱹᱜ ᱮᱢ ᱫᱩᱲᱩᱵ ᱠᱚᱜᱼᱟ᱾ ᱭᱟ, ᱱᱩᱭ ᱜᱚᱬᱮᱥ ᱢᱟ ᱟᱹᱰᱤ ᱠᱚᱲᱟᱭ ᱨᱚᱯᱚᱲ ᱠᱟᱱ ᱫᱚ ᱦᱤᱞᱤ ᱥᱟᱞᱟᱜ ᱢᱟ, ᱪᱮᱫ ᱠᱚ ᱚᱱᱠᱟ ᱫᱚᱠᱤᱱ ᱨᱚᱯᱚᱲ ᱠᱟᱱᱟ? ᱱᱩᱭ ᱦᱤᱞᱤ ᱢᱟ ᱤᱧ ᱥᱟᱞᱟᱜ ᱢᱟ ᱚᱱᱠᱟ ᱢᱟ ᱵᱟᱭ ᱨᱚᱯᱚᱲᱟ, ᱜᱚᱬᱮᱥ ᱥᱟᱞᱟᱜ ᱢᱟ ᱟᱹᱰᱤ ᱞᱟᱸᱫᱟ ᱟᱛᱮ ᱨᱚᱯᱚᱲ ᱠᱟᱱ ᱫᱚᱭᱟ᱾ ᱱᱩᱭ ᱜᱚᱬᱮᱥ ᱫᱚ ᱪᱮᱫ ᱪᱚᱝ ᱦᱤᱞᱤ ᱥᱟᱞᱟᱜ ᱠᱷᱟᱨᱟᱯ ᱥᱟᱹᱜᱟᱹᱭ ᱢᱮᱱᱟᱜ ᱛᱟᱭᱟ᱾ ᱦᱳᱭ ᱦᱤᱞᱤ, ᱟᱢ ᱠᱷᱟᱹᱞᱤ ᱚᱣᱟᱥ ᱛᱮᱫ ᱧᱟᱢᱟᱹᱧ ᱢᱮ, ᱤᱧ ᱵᱟᱠᱷᱨᱟᱧ ᱵᱮᱱᱟᱣ ᱞᱮᱠᱷᱟᱱ ᱟᱢ ᱵᱟᱠᱷᱨᱟ ᱦᱚᱸᱧ ᱵᱮᱱᱟᱣ ᱛᱟᱨᱟᱭᱟ᱾ ᱦᱳᱭ ᱛᱚᱵᱮᱭᱟ, ᱵᱮᱱᱟᱣ ᱜᱚᱫ ᱟᱹᱧ ᱢᱮ, ᱟᱹᱰᱤ ᱟᱹᱲᱤᱥ ᱜᱤᱧ ᱵᱩᱡᱷᱟᱹᱣ ᱪᱟᱵᱟ ᱠᱮᱫ ᱫᱚ᱾ ᱦᱚᱸ, ᱴᱷᱤᱠ ᱜᱮᱭᱟ, ᱫᱩ ᱧᱮᱞᱟᱹᱧ ᱢᱮ᱾ ᱦᱳᱭ, ᱦᱳᱭ, ᱧᱮᱞᱟᱢ ᱠᱟᱹᱱᱟᱹᱧ᱾ ᱡᱟᱛᱮ ᱱᱚᱣᱟ ᱩᱫᱽᱜᱟᱹᱨ ᱨᱮ ᱠᱟᱹᱴᱤᱡ ᱯᱟᱨᱠᱚᱢ ᱵᱟᱝᱠᱷᱟᱱ ᱵᱟᱭ ᱡᱩᱛᱟᱹᱜ ᱠᱟᱱᱟ᱾ ᱮ, ᱱᱩᱭ ᱞᱟᱲᱚ ᱦᱚᱸ ᱛᱤᱱ ᱨᱮ ᱛᱟᱨᱮ ᱦᱤᱡᱩᱜᱼᱟ? ᱤᱧ ᱞᱟᱹᱭ ᱠᱟᱣᱫᱮᱭᱟ ᱢᱩᱱᱤ ᱦᱟᱱᱛᱮ ᱪᱟᱞᱟᱣ ᱠᱟᱱᱟ, ᱩᱱᱤ ᱱᱟᱜ ᱨᱩᱣᱟᱹᱲ ᱦᱮᱡ ᱟᱛᱮ ᱯᱟᱨᱚᱢᱚᱜᱼᱟᱭ, ᱤᱱᱟᱹ ᱯᱚᱨᱮ ᱞᱟᱲᱚᱭ ᱦᱤᱡᱩᱜᱼᱟ᱾ ᱥᱟᱞᱟ ᱚᱱᱠᱟᱛᱮ ᱩᱱᱤ ᱢᱩᱱᱤ ᱯᱚᱴᱟᱣ ᱞᱟᱹᱜᱤᱫ ᱮ᱾ ᱥᱟᱞᱟ ᱱᱤᱛ ᱦᱚᱸ ᱵᱟᱭ ᱦᱤᱡᱩᱜ ᱠᱟᱱ ᱫᱚ᱾ ᱱᱩᱭ ᱛᱟᱨᱟ᱾ ᱪᱮᱫ? ᱭᱟ, ᱞᱟᱲᱚ᱾ ᱭᱟ, ᱟᱢ ᱫᱚ ᱦᱮᱱᱟ ᱨᱮ ᱦᱤᱡᱩᱜ ᱤᱧ ᱞᱟᱹᱭ ᱠᱮᱫ ᱢᱮ, ᱟᱢ ᱫᱚ ᱱᱤᱛ ᱱᱟᱢ ᱦᱤᱡᱩᱜ ᱠᱟᱱᱟ᱾ ᱭᱟ, ᱦᱮᱱᱟ ᱨᱮ ᱦᱤᱡᱩᱜ ᱭᱟ, ᱦᱳᱭ, ᱟᱫᱚ ᱛᱮᱦᱮᱧ ᱫᱚ ᱠᱟᱹᱴᱤᱡ ᱯᱩᱨᱟᱹ ᱪᱚᱨᱚᱠ ᱧᱚᱜᱟᱜ ᱫᱚᱛᱚ ᱠᱚᱧ ᱦᱚᱨᱚᱜ ᱛᱚᱨᱟᱭᱮᱜᱼᱟ, ᱵᱟᱲᱟᱭ ᱠᱮᱜᱼᱟᱢ᱾ ᱪᱚᱨᱚᱠ ᱧᱚᱜᱟᱜ ᱟᱫᱚ ᱫᱚᱛᱚ᱾ ᱛᱮᱦᱮᱧ ᱫᱚ ᱱᱟ ᱯᱩᱨᱟᱹ ᱠᱚᱱᱯᱷᱟᱨᱢ ᱤᱧ ᱨᱚᱯᱚᱲ ᱩᱛᱟᱹᱨᱚᱜᱼᱟ ᱟᱨᱤᱧ ᱯᱚᱴᱟᱣ ᱜᱮᱭᱟ, ᱵᱟᱲᱟᱭ ᱠᱮᱜᱼᱟᱢ᱾ ᱯᱚᱴᱟᱣ ᱜᱮᱭᱟᱢ ᱛᱚ? ᱟᱨ ᱥᱟᱹᱨᱤ ᱞᱟᱹᱭ ᱟᱢ ᱛᱚ ᱚᱱᱛᱮ ᱪᱟᱞᱟᱣ ᱠᱟᱱᱟᱭ? ᱭᱟ, ᱦᱳᱭ, ᱢᱩᱱᱤ ᱚᱱᱛᱮ ᱪᱟᱞᱟᱣ ᱠᱟᱱᱟ᱾ ᱟᱢ ᱟᱞᱚᱢ ᱪᱤᱱᱛᱟᱹ ᱥᱮ, ᱩᱱᱤ ᱦᱤᱡᱩᱜ ᱠᱟᱱ ᱜᱮᱭᱟ ᱱᱟᱜ ᱯᱟᱪᱮ᱾ ᱟᱨ ᱠᱤ ᱱᱟᱥᱮᱱᱟᱜ ᱮᱢ ᱰᱮᱨᱤ ᱠᱚᱜ ᱟᱢ ᱠᱷᱟᱱ, ᱟᱫᱚ ᱟᱢᱤᱡ ᱫᱚ ᱵᱟᱭ ᱦᱩᱭ ᱠᱚᱜᱼᱟ᱾ ᱟᱫᱚ ᱤᱧᱤᱡ᱾ ᱟᱢ ᱫᱚ ᱪᱮᱫ ᱤᱧ ᱞᱟᱹᱭᱟᱢᱟ, ᱥᱟᱞᱟ ᱨᱮᱯᱚ, ᱟᱢ ᱫᱚ ᱟᱢᱟᱜ ᱠᱟᱛᱷᱟ ᱜᱮᱢ ᱞᱟᱹᱭᱮᱜᱼᱟ ᱫᱤᱱ ᱥᱟᱨᱟ᱾ ᱟᱢᱟᱜ ᱠᱟᱛᱷᱟ ᱦᱟᱱ ᱡᱚᱠᱷᱟᱢ ᱞᱟᱹᱭ ᱠᱮᱫ ᱠᱷᱟᱹᱛᱤᱨ ᱩᱱᱤ ᱵᱟᱭ ᱯᱚᱴᱟᱣ ᱞᱮᱱᱟ ᱥᱮ? ᱟᱨ ᱛᱮᱦᱮᱧ ᱟᱢᱟᱜ ᱠᱟᱛᱷᱟᱢ ᱞᱟᱹᱭᱟ ᱱᱟᱜ᱾ ᱛᱮᱦᱮᱧ ᱡᱩᱫᱤ ᱟᱢᱟᱜ ᱠᱟᱛᱷᱟᱢ ᱞᱟᱹᱭ ᱠᱟᱢ ᱠᱷᱟᱱ, ᱴᱷᱟᱭ ᱴᱷᱟᱭ ᱱᱟᱜ ᱞᱟᱝ ᱵᱚᱥᱟᱣ ᱟᱢᱟ᱾ ᱴᱷᱟᱭ ᱵᱚᱥᱟᱣᱤᱧ᱾ ᱮ ᱨᱮᱯᱚ, ᱦᱮᱸ? ᱦᱤᱡᱩᱜ ᱠᱟᱱᱟ᱾ ᱮ, ᱪᱚᱞᱚ᱾ ᱪᱮᱫ ᱫᱚᱵᱤᱱ ᱜᱷᱮᱨᱟᱣ ᱵᱟᱲᱟᱭ ᱠᱟᱱᱟ? ᱜᱷᱮᱨᱟᱣ ᱠᱟᱛᱷᱟ ᱫᱚ ᱵᱟᱝᱟ, ᱚᱠᱚᱭ ᱞᱟᱹᱭᱟ ᱜᱷᱮᱨᱟᱣᱮᱫ ᱢᱮᱭᱟ ᱞᱤᱧ? ᱢᱟᱱᱮ ᱟᱢ ᱛᱮᱜᱮ ᱟᱢᱮᱢ ᱵᱷᱟᱹᱵᱤ ᱡᱚᱝ ᱠᱟᱱᱟ ᱡᱮ ᱜᱷᱮᱨᱟᱣᱮᱫ ᱢᱮᱭᱟ ᱞᱤᱧ᱾ ᱦᱳᱭ᱾ ᱢᱟᱱᱮ ᱟᱹᱞᱤᱧ ᱫᱚ ᱜᱷᱮᱨᱟᱣ ᱫᱚ ᱵᱟᱹᱞᱤᱧ ᱜᱷᱮᱨᱟᱣᱮᱫ ᱢᱮᱭᱟ, ᱢᱟᱱᱮ ᱟᱹᱞᱤᱧ ᱫᱚ ᱨᱚᱯᱚᱲ ᱥᱟᱱᱟᱭᱮᱫ ᱞᱤᱧᱟ ᱥᱮ, ᱚᱱᱟᱛᱮ ᱱᱚᱰᱮ ᱛᱤᱸᱜᱩ ᱟᱠᱟᱱᱟ ᱞᱤᱧ᱾ ᱦᱳᱭ᱾ ᱟᱨ ᱟᱢᱟᱜ ᱟᱹᱣᱨᱤ ᱵᱟᱰᱟᱭ ᱠᱷᱚᱱ ᱜᱮ ᱟᱢ ᱜᱷᱮᱨᱟᱣ ᱠᱚᱢ ᱫᱩᱥᱤᱭᱮᱫ ᱞᱤᱧ ᱫᱚ᱾ ᱦᱳᱭ᱾ ᱟᱹᱞᱤᱧ ᱫᱚ ᱚᱱᱠᱟᱱ ᱠᱚᱲᱟ ᱠᱚᱫᱚ ᱞᱤᱧ ᱵᱟᱝ ᱠᱟᱱᱟ᱾ ᱠᱷᱟᱨᱟᱯ ᱠᱚᱲᱟ ᱫᱚ ᱵᱟᱝ ᱠᱟᱱᱟᱞᱤᱧ᱾ ᱦᱳᱭ᱾ ᱮ ᱞᱟᱲᱚ᱾ ᱭᱟ, ᱛᱷᱤᱨ ᱠᱚᱜ ᱢᱮᱥᱮ ᱨᱮᱯᱚ, ᱤᱧ ᱮᱛᱚᱦᱚᱵᱮᱫ ᱛᱤᱧᱟᱹ ᱱᱟᱦᱟᱜ᱾ ᱦᱳᱭ᱾ ᱮ ᱢᱩᱱᱤ, ᱟᱫᱚ ᱠᱟᱛᱷᱟ ᱫᱚ ᱪᱮᱫ ᱢᱟᱥᱮ? ᱢᱟᱱᱮ ᱟᱹᱰᱤ ᱫᱤᱱ ᱠᱷᱚᱱ ᱟᱢ ᱥᱟᱞᱟᱜ ᱨᱚᱯᱚᱲ ᱥᱟᱱᱟᱧ ᱠᱟᱱᱟ, ᱢᱮᱱᱠᱷᱟᱱ ᱟᱢ ᱢᱟ ᱤᱧᱟᱹᱜ ᱠᱟᱛᱷᱟ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ? ᱪᱮᱫ ᱠᱟᱛᱷᱟ? ᱪᱮᱫ ᱠᱟᱛᱷᱟ? ᱮ ᱞᱟᱲᱚ, ᱟᱢᱟᱜ ᱫᱚ ᱵᱟᱝ, ᱤᱧ᱾ ᱮ ᱢᱩᱱᱤ, ᱪᱮᱫ ᱢᱟᱥᱮ ᱦᱳᱭ? ᱤᱧ ᱫᱚ ᱟᱢ ᱫᱚ ᱠᱷᱩᱵ ᱡᱳᱨᱤᱧ ᱠᱩᱥᱤᱭᱟᱢᱟ᱾ ᱤᱧᱟᱹᱜ ᱡᱤᱣᱤ ᱠᱷᱚᱱ ᱦᱚᱸ ᱵᱟᱹᱲᱛᱤ ᱯᱟᱨᱟ ᱟᱢᱤᱧ ᱫᱩᱞᱟᱹᱲ ᱢᱮᱭᱟ᱾ ᱟᱢ ᱞᱟᱹᱭᱛᱮ ᱵᱟᱢ ᱯᱟᱹᱛᱭᱟᱹᱜᱼᱟ ᱢᱩᱱᱤ, ᱟᱢ ᱡᱩᱫᱤ ᱱᱤᱛᱮᱢ ᱞᱟᱹᱭᱟᱹᱧᱟᱢ ᱠᱷᱟᱱ, ᱟᱢ ᱠᱷᱟᱹᱛᱤᱨ ᱚᱱᱟ ᱡᱤᱣᱤ ᱦᱚᱸᱧ ᱮᱢ ᱫᱟᱲᱮᱭᱟᱜᱼᱟ᱾ ᱮ ᱨᱮᱯᱚ, ᱛᱷᱤᱨᱚᱜ ᱢᱮᱥᱮᱭᱟ᱾ ᱮ, ᱪᱮᱫ ᱞᱟᱝ ᱨᱚᱯᱚᱲ ᱞᱮᱱᱟ ᱟᱨ ᱪᱮᱫ ᱮᱢ ᱠᱟᱹᱢᱤᱭᱮᱫᱼᱟ ᱢᱮᱲᱦᱟ ᱥᱚᱲᱟ? ᱴᱷᱟᱭ ᱴᱷᱟᱭ ᱞᱟᱝ ᱵᱚᱥᱟᱣ ᱢᱮ ᱠᱷᱟᱱ ᱰᱤᱜᱽ ᱵᱟᱡᱟᱣ ᱟᱹᱪᱩᱨᱚᱜ ᱟᱢ ᱱᱚᱰᱮ ᱜᱮ ᱱᱟᱦᱟᱜ᱾ ᱮ ᱢᱩᱱᱤ, ᱵᱟᱝᱟ, ᱢᱟᱱᱮ ᱚᱱᱟ ᱫᱚ ᱤᱧᱟᱹᱜ ᱫᱚ ᱵᱟᱝ᱾ ᱢᱟᱱᱮ, ᱱᱩᱭ ᱤᱭᱟᱹ, ᱪᱮᱫ ᱛᱟᱭ, ᱤᱭᱟᱹ, ᱞᱟᱲᱚ, ᱞᱟᱲᱚ᱾ ᱟᱢ ᱤᱧᱟᱹᱜ ᱧᱩᱛᱩᱢ ᱦᱚᱸᱢ ᱦᱤᱲᱤᱧᱮᱫ ᱫᱚ, ᱢᱟᱱᱮ, ᱤᱧᱟᱹᱜ ᱠᱟᱛᱷᱟ ᱩᱱᱤ ᱫᱚᱭ ᱞᱟᱹᱭᱟᱢ ᱠᱟᱱᱟ᱾ ᱦᱳᱭ, ᱢᱟᱱᱮ, ᱤᱧ ᱟᱹᱰᱤ ᱡᱳᱨᱤᱧ ᱥᱤᱵᱤᱞᱟᱢ ᱠᱟᱱᱟ᱾ ᱦᱳᱭ᱾ ᱮ ᱢᱩᱱᱤ, ᱪᱮᱫ ᱮᱢ ᱞᱟᱹᱭᱮᱜᱼᱟ, ᱞᱟᱹᱭ ᱢᱮᱥᱮ, ᱡᱟᱦᱟᱱᱟᱜ᱾ ᱛᱤ ᱠᱚ ᱟᱞᱚᱢ ᱥᱟᱵ ᱵᱟᱲᱟᱭ ᱛᱤᱧᱟ᱾ ᱛᱤ ᱥᱟᱵ ᱠᱟᱛᱷᱟ ᱫᱚ ᱵᱟᱝᱟ, ᱟᱢ ᱞᱟᱹᱭ ᱛᱟᱞᱟᱝ ᱢᱮᱥᱮ, ᱪᱮᱫ ᱤᱧᱮᱢ ᱥᱤᱵᱤᱞᱟᱹᱧ ᱠᱟᱱᱟ ᱥᱮ ᱵᱟᱝᱟ? ᱦᱳᱭ᱾ ᱤᱧ ᱟᱢ ᱠᱚᱫᱚ ᱵᱟᱹᱧ ᱥᱤᱵᱤᱞᱟᱢ ᱠᱟᱱᱟ᱾ ᱮ ᱢᱩᱱᱤ, ᱪᱮᱫᱟᱜ ᱵᱟᱢ ᱥᱤᱵᱤᱞᱟᱭ ᱠᱟᱱᱟ? ᱟᱡᱟᱜ ᱡᱤᱣᱤ ᱠᱷᱚᱱ ᱦᱚᱸ ᱵᱟᱹᱲᱛᱤ ᱫᱩᱞᱟᱹᱲᱮᱫ ᱢᱮ ᱫᱚ᱾ ᱦᱳᱭ ᱢᱩᱱᱤ, ᱥᱟᱹᱨᱤᱧ ᱞᱟᱹᱭᱟᱢ ᱠᱟᱱᱟ, ᱤᱧ ᱟᱹᱰᱤ ᱡᱳᱨᱤᱧ ᱥᱤᱵᱤᱞᱟᱢ ᱠᱟᱱᱟ᱾ ᱞᱟᱹᱭᱟᱢ ᱠᱟᱹᱱᱟᱹᱧ ᱥᱮ ᱤᱧ ᱫᱚ ᱟᱢ ᱵᱟᱹᱧ ᱥᱤᱵᱤᱞᱟᱢ ᱠᱟᱱᱟ᱾ ᱤᱧ ᱠᱚ ᱟᱞᱚᱵᱤᱱ ᱦᱚᱭᱨᱟᱱ ᱵᱟᱲᱟᱧᱟ, ᱦᱚᱭᱨᱟᱱ ᱠᱟᱛᱷᱟ ᱫᱚ ᱵᱟᱝᱟ, ᱢᱟᱱᱮ ᱥᱟᱹᱨᱤ ᱥᱟᱹᱨᱤᱧ ᱞᱟᱹᱭᱟᱢ ᱠᱟᱱᱟ, ᱫᱩᱞᱟᱹᱲᱟᱢ ᱠᱟᱱ ᱛᱤᱧ ᱞᱟᱹᱭᱟᱢ ᱠᱟᱹᱱᱟᱹᱧ, ᱟᱢ ᱟᱹᱰᱤ ᱵᱟᱢ ᱥᱤᱵᱤᱞᱟᱹᱧ ᱠᱟᱱᱟ᱾ ᱪᱮᱫ ᱟᱢ ᱫᱚ ᱤᱛᱤᱞᱮᱢ ᱫᱮᱠᱷᱟᱣᱮᱫ ᱛᱟᱢᱟ ᱥᱮ ᱪᱮᱫ? ᱦᱮᱸ? ᱭᱟ, ᱟᱢ ᱱᱩᱭ ᱞᱟᱲᱚ ᱵᱟᱢ ᱯᱟᱹᱛᱭᱟᱹᱣ ᱠᱟᱱᱟ, ᱞᱟᱲᱚ ᱟᱢ ᱛᱟᱭᱱᱚᱢ ᱨᱮ ᱟᱹᱪᱩᱨᱚᱜ ᱠᱟᱱᱟ, ᱚᱱᱟ ᱜᱮ ᱵᱷᱟᱹᱜᱤᱭᱮᱱᱟ᱾ ᱟᱨ ᱵᱟᱲᱟᱭᱟᱢ ᱥᱮ ᱞᱟᱲᱚ ᱛᱟᱭᱱᱚᱢ ᱨᱮ ᱛᱤᱱᱟᱹᱜ ᱠᱩᱲᱤ ᱠᱚ ᱟᱹᱪᱩᱨᱚᱜ ᱠᱟᱱᱟ, ᱱᱚᱰᱮ ᱟᱢ ᱜᱚᱨᱵᱚᱢ ᱫᱮᱠᱷᱟᱣᱮᱫ ᱛᱟᱢᱟ᱾ ᱥᱮ ᱞᱟᱲᱚ ᱪᱮᱫ ᱮᱢ ᱞᱟᱹᱭᱟ? ᱦᱳᱭ, ᱴᱷᱤᱠᱟᱜ ᱜᱮᱢ ᱞᱟᱹᱭᱮᱜᱼᱟ᱾ ᱟᱫᱚ ᱟᱢ ᱫᱚ ᱤᱧᱮᱢ ᱥᱤᱵᱤᱞᱮ ᱨᱮᱦᱚᱸ, ᱤᱧ ᱫᱚ ᱟᱢ ᱫᱚ ᱵᱟᱹᱧ ᱥᱤᱵᱤᱞᱟᱢ᱾ ᱵᱟᱢ ᱥᱤᱵᱤᱞᱤᱧᱟ, ᱵᱟᱢ ᱥᱤᱵᱤᱞᱤᱧᱟ᱾ ᱴᱷᱤᱠ ᱜᱮᱭᱟ, ᱵᱟᱢ ᱥᱤᱵᱤᱞᱤᱧ ᱠᱟᱱᱟ, ᱪᱟᱞᱟᱜ ᱢᱮ ᱛᱚ᱾ ᱟᱢ ᱞᱮᱠᱟᱱ ᱠᱩᱲᱤ ᱫᱚ ᱛᱷᱤᱭᱟᱹ ᱜᱤᱰᱤ ᱠᱚᱣᱟᱹᱧ᱾ ᱛᱷᱚᱲᱟ᱾ ᱮ ᱞᱟᱲᱚ, ᱭᱟ, ᱪᱮᱫᱟᱜ ᱮᱢ ᱵᱷᱮᱡᱟ ᱠᱮᱫᱮᱭᱟ? ᱭᱟ, ᱵᱷᱮᱡᱟ ᱠᱟᱛᱷᱟ ᱫᱚ ᱵᱟᱝ, ᱩᱱᱤ ᱫᱚ ᱟᱡ ᱛᱮᱜᱮ ᱪᱟᱞᱟᱣᱮᱱ ᱫᱚᱭ᱾ ᱟᱡ ᱛᱮᱜᱮ ᱪᱟᱞᱟᱣᱮᱱᱟ? ᱭᱟ, ᱤᱧ ᱫᱚ ᱚᱱᱟ ᱠᱷᱟᱹᱞᱤ ᱨᱮᱦᱚᱸ ᱮᱲᱮᱧ ᱞᱟᱹᱭ ᱞᱮᱭᱟ, ᱟᱢ ᱯᱟᱹᱪᱷᱞᱟᱹ ᱨᱮᱫᱚ ᱠᱩᱲᱤ ᱠᱚᱫᱚ ᱵᱟᱠᱚ ᱟᱹᱪᱩᱨᱚᱜ ᱠᱟᱱᱟ᱾ ᱥᱟᱞᱟ, ᱚᱱᱟ ᱠᱷᱟᱹᱛᱤᱨ ᱵᱤᱫᱟᱹᱭ ᱜᱚᱫ ᱟᱠᱟᱫᱮᱭᱟ᱾ ᱭᱟ, ᱟᱢ ᱫᱚ ᱪᱮᱫᱟᱜ ᱚᱠᱚᱭ ᱞᱟᱹᱭ ᱚᱱᱟ ᱫᱚ ᱵᱷᱮᱡᱟ ᱟᱠᱟᱫ ᱢᱮᱭᱟ ᱢᱟᱥᱮ ᱟᱢ ᱫᱚ? ᱭᱟ, ᱚᱱᱟ ᱫᱚ ᱢᱟᱨᱟᱝ ᱧᱚᱜ ᱤᱧ ᱞᱟᱹᱭ ᱢᱮ ᱛᱟᱦᱮᱸᱫ, ᱤᱧ ᱞᱟᱹᱭᱟ ᱯᱟᱪᱮ ᱚᱱᱟ ᱞᱟᱹᱭ ᱠᱚᱛᱮ ᱯᱚᱴᱟᱣᱟ᱾ ᱭᱟ, ᱨᱮᱯᱚ᱾ ᱟᱫᱚ ᱱᱩᱭ ᱢᱟᱭ ᱪᱟᱞᱟᱣᱮᱱᱟ, ᱟᱢ ᱜᱮ ᱞᱟᱹᱭ ᱢᱮᱥᱮ ᱱᱤᱛᱚᱜ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ ᱵᱟ? ᱦᱳᱭ᱾ ᱥᱮ ᱞᱟᱲᱚ, ᱟᱢᱟᱜ ᱦᱟᱛ ᱛᱮ ᱩᱱᱟᱹᱜ ᱰᱷᱮᱨ ᱢᱚᱠᱟ ᱦᱮᱡ ᱮᱱᱟ, ᱪᱚᱨᱚᱠ ᱪᱚᱨᱚᱠᱟ, ᱪᱮᱫ ᱦᱚᱸ ᱵᱟᱢ ᱫᱟᱲᱮᱭᱟᱜ ᱫᱚ᱾ ᱭᱟ ᱦᱳᱭ, ᱞᱟᱹᱭᱟᱹᱧ ᱢᱮᱥᱮ ᱱᱤᱛᱚᱜ ᱪᱮᱫ ᱪᱤᱠᱟᱹᱭᱟ, ᱪᱤᱠᱟᱹᱛᱮ ᱯᱚᱴᱟᱣ ᱦᱩᱭᱩᱜᱼᱟ ᱱᱩᱭ ᱥᱚᱲᱟ? ᱪᱤᱠᱟᱹᱛᱮ ᱯᱚᱴᱟᱣ ᱦᱩᱭᱩᱜᱼᱟ? ᱟᱹᱰᱤ ᱡᱟᱞᱟ ᱨᱮᱢ ᱯᱟᱲᱟᱣ ᱠᱤᱫᱤᱧ ᱫᱚ᱾ ᱪᱤᱠᱟᱹ? ᱮ ᱞᱟᱲᱚ᱾ ᱦᱳᱭ, ᱭᱟ ᱨᱮᱯᱚ᱾ ᱧᱟᱢ ᱠᱮᱜ ᱟᱹᱧ ᱭᱟ᱾ ᱪᱮᱫ? ᱢᱤᱫᱴᱟᱝ ᱟᱭᱰᱤᱭᱟᱧ ᱧᱟᱢ ᱠᱮᱜᱼᱟ᱾ ᱟᱪᱪᱷᱟ, ᱨᱮᱯᱚ ᱵᱟᱹᱵᱩ ᱟᱨ ᱞᱟᱲᱚ ᱵᱟᱹᱵᱩ, ᱢᱟᱥᱮ ᱪᱮᱫ ᱠᱚᱵᱤᱱ ᱦᱚᱦᱚᱣᱟᱫ ᱵᱚᱱᱟ ᱟᱹᱰᱤ ᱴᱟᱴᱠᱟ ᱧᱚᱜ ᱜᱮᱫᱚ? ᱵᱟᱯᱫᱷᱚᱱ, ᱦᱚᱦᱚ ᱨᱮᱱᱟᱜ ᱠᱟᱨᱚᱱ ᱫᱚ ᱞᱤᱧ ᱞᱟᱹᱭ ᱩᱛᱟᱹᱨᱮᱜᱼᱟ᱾ ᱟᱹᱞᱤᱧ ᱞᱤᱧ ᱞᱟᱹᱭᱮᱜᱼᱟ ᱡᱮ ᱩᱱᱤ ᱨᱟᱺᱰᱤ ᱵᱩᱰᱷᱤ ᱫᱚ ᱱᱚᱰᱮ ᱫᱚ ᱵᱟᱵᱚ ᱛᱟᱦᱮᱸ ᱦᱚᱪᱚᱣᱟᱭᱟ᱾ ᱦᱳᱭ, ᱱᱚᱣᱟ ᱟᱹᱛᱩ ᱨᱮᱫᱚ ᱵᱟᱵᱚᱱ ᱛᱟᱦᱮᱸ ᱦᱚᱪᱚᱣᱟᱭᱟ, ᱵᱟᱝᱠᱷᱟᱱ ᱟᱵᱚ ᱱᱚᱣᱟ ᱫᱚ ᱟᱢ ᱵᱟᱵᱟᱣᱟᱜ ᱡᱟᱭᱜᱟ ᱠᱟᱱᱟ᱾ ᱮ ᱦᱤᱞᱤ, ᱦᱟᱯᱮ ᱥᱮ, ᱚᱱᱠᱟ ᱫᱚ ᱟᱞᱚᱵᱤᱱ ᱠᱟᱹᱵᱩᱜᱼᱟ᱾ ᱡᱮ ᱱᱟᱦᱟᱜ ᱠᱤᱱ ᱞᱟᱹᱭᱮᱜᱼᱟ, ᱠᱟᱹᱴᱤᱡ ᱵᱚᱱ ᱟᱸᱡᱚᱢ ᱞᱮᱜᱮ᱾ ᱤᱧ ᱵᱟᱵᱟᱣᱟᱜ ᱡᱟᱭᱜᱟ ᱠᱟᱛᱷᱟ ᱫᱚ ᱵᱟᱝᱟ᱾ ᱦᱳᱭ, ᱢᱟᱱᱮ, ᱠᱟᱛᱷᱟ ᱪᱮᱫ ᱪᱤᱠᱟᱹ ᱠᱟᱱᱟ ᱢᱟᱥᱮ? ᱱᱩᱭ ᱡᱩᱫᱤ ᱱᱚᱣᱟ ᱟᱹᱛᱩ ᱨᱮ ᱛᱟᱦᱮᱸ ᱞᱮᱱ ᱠᱷᱟᱱ, ᱱᱚᱣᱟ ᱟᱹᱛᱩ ᱦᱚᱲ ᱫᱚ ᱡᱚᱛᱚ ᱵᱚᱱ ᱥᱤᱴᱷᱟᱹ ᱪᱟᱵᱟᱜᱼᱟ᱾ ᱦᱳᱭ᱾ ᱚᱱᱟ ᱛᱮᱜᱮᱧ ᱞᱟᱹᱭᱮᱜᱼᱟ, ᱱᱩᱠᱤᱱ ᱫᱚ ᱱᱚᱣᱟ ᱟᱹᱛᱩ ᱨᱮᱫᱚ ᱵᱟᱵᱚᱱ ᱛᱟᱦᱮᱸ ᱦᱚᱪᱚ ᱟᱹᱠᱤᱱᱟ, ᱱᱩᱠᱤᱱ ᱫᱚ ᱱᱚᱣᱟ ᱟᱹᱛᱩ ᱠᱷᱚᱱ ᱫᱚᱵᱚ ᱞᱟᱜᱟ ᱰᱷᱤᱠᱞᱟᱹᱣ ᱠᱤᱱᱟ᱾ ᱮ ᱵᱟᱹᱵᱩ, ᱪᱮᱫ ᱠᱟᱛᱷᱟ ᱠᱚ ᱚᱱᱠᱟ ᱫᱚᱵᱤᱱ ᱞᱟᱹᱭᱮᱜᱼᱟ? ᱪᱮᱫ ᱧᱮᱞ ᱛᱮ ᱱᱟᱦᱟᱜ ᱚᱱᱠᱟ ᱫᱚᱵᱤᱱ ᱞᱟᱹᱭᱮᱫ ᱛᱟᱵᱚᱱᱟ? ᱪᱮᱫ ᱧᱮᱞ ᱛᱮᱞᱤᱧ ᱞᱟᱹᱭᱮᱜᱼᱟ? ᱟᱹᱞᱤᱧ ᱫᱚ ᱱᱩᱭ ᱧᱮᱞ ᱛᱮᱜᱮ ᱞᱤᱧ ᱞᱟᱹᱭᱮᱜᱼᱟ ᱯᱟᱨᱟ ᱱᱚᱣᱟ ᱠᱟᱛᱷᱟ ᱫᱚ᱾ ᱤᱧ ᱫᱚ ᱪᱤᱠᱟᱹᱭᱮᱫ ᱵᱤᱱᱟᱹᱧ? ᱪᱤᱠᱟᱹ ᱫᱚ ᱵᱟᱝ ᱪᱤᱠᱟᱹᱭᱮᱫ ᱞᱤᱧᱟ, ᱟᱢ ᱢᱟ ᱱᱚᱣᱟ ᱟᱹᱛᱩ ᱨᱮᱱᱟᱜ ᱡᱷᱚᱛᱚᱱᱟᱜ ᱮᱢ ᱥᱤᱴᱷᱟᱹ ᱪᱟᱵᱟ ᱠᱚ ᱞᱟᱹᱜᱤᱫ᱾ ᱦᱳᱭ᱾ ᱟᱨᱦᱚᱸᱢ ᱞᱟᱹᱭᱮᱜᱼᱟ ᱡᱮ ᱪᱤᱠᱟᱹᱭ ᱠᱮᱫ ᱞᱤᱧᱟ? ᱮ ᱵᱟᱹᱵᱩ, ᱪᱮᱫ ᱠᱚᱵᱤᱱ ᱞᱟᱹᱭᱮᱜᱼᱟ? ᱠᱟᱹᱴᱤᱡ ᱥᱤᱫᱷᱟᱹ ᱥᱤᱫᱷᱟᱹ ᱫᱷᱟᱨᱟ ᱞᱟᱹᱭ ᱵᱤᱱ᱾ ᱥᱤᱫᱷᱟᱹ ᱥᱤᱫᱷᱟᱹ ᱫᱷᱟᱨᱟ ᱵᱟ? ᱦᱳᱭ᱾ ᱥᱤᱫᱷᱟᱹ ᱥᱤᱫᱷᱟᱹ ᱫᱷᱟᱨᱟ ᱫᱚ ᱥᱤᱫᱷᱟᱹ ᱥᱤᱫᱷᱟᱹ ᱢᱟᱱᱮ ᱫᱚ, ᱢᱟᱱᱮ ᱱᱩᱭ ᱫᱚ ᱦᱟᱱᱟ ᱯᱟᱹᱴᱭᱟᱹ ᱵᱟᱸᱫᱮ ᱪᱮᱫ ᱟᱠᱟᱭ ᱯᱟᱨᱟ᱾ ᱯᱟᱹᱴᱭᱟᱹ ᱵᱟᱸᱫᱮ ᱪᱮᱫ ᱟᱠᱟᱭ, ᱦᱟᱱᱮ ᱜᱚᱴᱟ ᱦᱟᱱᱟ ᱞᱟᱴᱟ ᱠᱚᱨᱮ ᱦᱟᱱᱮ ᱜᱚᱴᱟᱭ ᱠᱟᱢᱥᱟᱣ ᱟᱹᱪᱩᱨᱚᱜ ᱠᱟᱱ ᱫᱚ᱾ ᱦᱳᱭ᱾ ᱚᱱᱟ ᱛᱮᱞᱤᱧ ᱞᱟᱹᱭᱟ ᱱᱩᱭ ᱫᱚ ᱱᱚᱣᱟ ᱟᱹᱛᱩ ᱨᱮᱜᱮ ᱵᱟᱵᱚ ᱛᱟᱦᱮᱸ ᱦᱚᱪᱚᱣᱟᱭᱟ᱾ ᱦᱟᱯᱮ, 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 ᱚᱱᱠᱟ ᱫᱚ ᱵᱟᱝ᱾ ᱚᱱᱠᱟ ᱡᱩᱫᱤ ᱯᱮ ᱛᱟᱯᱟᱢᱚᱜ ᱠᱷᱟᱱ ᱫᱚ ᱟᱯᱮ ᱛᱮᱯᱮ ᱥᱚᱢᱟᱫᱷᱟᱱ ᱠᱮᱭᱟ᱾ ᱟᱫᱚ ᱪᱮᱫᱟᱜ ᱟᱞᱮ ᱟᱹᱛᱩ ᱦᱚᱲ ᱫᱚᱯᱮ ᱡᱟᱣᱨᱟ ᱟᱠᱟᱫ ᱞᱮᱭᱟ? ᱚᱱᱠᱟ ᱫᱚ ᱦᱤᱞᱤ ᱵᱟᱝᱟ᱾ ᱵᱟᱝᱟ, ᱵᱟᱝᱟ, ᱟᱫᱚ ᱪᱮᱫᱟᱜ ᱵᱤᱱ ᱨᱟᱹᱜᱤᱜ ᱠᱟᱱᱟ ᱞᱟᱹᱭ ᱵᱤᱱ ᱥᱮ? ᱡᱩᱫᱤ ᱵᱟᱹᱵᱤᱱ ᱵᱟᱲᱟᱭᱟ ᱢᱮᱱᱠᱷᱟᱱ ᱫᱚ ᱪᱮᱫᱟᱜ ᱵᱤᱱ ᱨᱟᱹᱜᱤᱜ ᱠᱟᱱᱟ? ᱱᱚᱣᱟ ᱫᱚ ᱥᱟᱹᱨᱤ ᱠᱟᱛᱷᱟ ᱞᱤᱧ ᱞᱟᱹᱭ ᱠᱟᱛᱷᱟ ᱜᱮ᱾ ᱥᱟᱹᱨᱤ ᱠᱟᱛᱷᱟ ᱞᱤᱧ ᱞᱟᱹᱭ ᱠᱮᱫ ᱛᱮᱜᱮ ᱱᱩᱭ ᱫᱚ ᱨᱟᱹᱜᱤᱜ ᱠᱟᱱᱟ᱾ ᱮ ᱵᱟᱹᱵᱩ, ᱚᱱᱠᱟ ᱵᱤᱱ ᱞᱟᱹᱭ ᱫᱚ ᱛᱤᱥ ᱵᱤᱱ ᱧᱮᱞ ᱟᱠᱟᱫᱮᱭᱟ? ᱦᱳᱭ, ᱯᱩᱨᱟᱹ ᱧᱮᱞ ᱠᱟᱫᱮᱭᱟᱞᱤᱧ᱾ ᱯᱨᱚᱢᱟᱱ ᱵᱤᱱ ᱯᱩᱨᱟᱹᱣ ᱫᱟᱲᱮᱭᱟᱜᱼᱟ? ᱦᱚᱸ, ᱯᱨᱚᱢᱟᱱ ᱞᱤᱧ ᱯᱩᱨᱟᱹᱣ ᱫᱟᱲᱮᱭᱟᱜᱼᱟ᱾ ᱠᱤᱱ ᱞᱟᱹᱭᱟ ᱥᱮ, ᱟᱨ ᱵᱟᱠᱷᱟᱱ ᱠᱷᱟᱹᱞᱤ ᱱᱟᱜ ᱛᱮᱠᱤᱱ ᱞᱟᱹᱭ ᱠᱮᱭᱟ᱾ ᱮ ᱵᱤᱥᱩᱫᱟ, ᱟᱢ ᱦᱚᱸᱢ ᱞᱟᱹᱭ ᱜᱚᱫᱮᱜᱼᱟ, ᱚᱠᱟᱨᱮ ᱵᱤᱱ ᱧᱮᱞ ᱠᱮᱫᱮᱭᱟ ᱚᱱᱠᱟ ᱫᱚ? ᱵᱟᱹᱵᱩ, ᱟᱢᱮᱢ ᱛᱷᱤᱨ ᱟᱠᱟᱱ ᱫᱚ᱾ ᱦᱟᱯᱮᱧ ᱞᱟᱹᱭ ᱦᱚᱪᱚᱣᱟᱜ ᱠᱤᱱ ᱢᱮ, ᱱᱩᱠᱤᱱ ᱢᱟ ᱵᱟᱹᱭ ᱵᱟᱹᱭ ᱛᱮ ᱟᱸᱡᱚᱢ ᱚᱠᱟ ᱨᱮᱞᱤᱧ ᱧᱮᱞ ᱟᱠᱟᱫᱟ? ᱯᱩᱨᱟᱹ ᱞᱟᱴᱟ ᱨᱮᱞᱤᱧ ᱧᱮᱞ ᱟᱠᱟᱫᱟ, ᱯᱩᱨᱟᱹ ᱢᱮᱫ ᱛᱮᱞᱤᱧ ᱧᱮᱞ ᱞᱟᱴᱟ ᱨᱮ ᱢᱮᱫ ᱛᱮᱞᱤᱧ ᱧᱮᱞ ᱠᱮᱫᱟ, ᱜᱚᱴᱟᱭ ᱫᱟᱹᱲ ᱟᱹᱪᱩᱨᱚᱜ ᱠᱟᱱᱟ᱾ ᱪᱮᱫ ᱚᱸᱰᱮ ᱫᱚ ᱪᱮᱫ ᱠᱷᱟᱹᱛᱤᱨ ᱫᱟᱹᱲ ᱦᱚᱪᱚ? ᱯᱩᱴᱠᱟᱹᱧ ᱦᱟᱞᱟᱝᱮᱫ ᱠᱚ ᱛᱟᱦᱮᱸᱫ᱾ ᱟᱫᱚ ᱤᱧ ᱵᱟᱨ ᱦᱚᱲ ᱛᱮᱠᱤᱱ ᱧᱮᱞ ᱟᱠᱟᱫ ᱢᱮᱭᱟ, ᱠᱷᱟᱹᱞᱤ ᱠᱷᱟᱹᱞᱤ ᱱᱟᱜ ᱛᱮᱠᱤᱱ ᱫᱚᱥᱮᱫ ᱢᱮᱭᱟ᱾ ᱦᱳᱭ᱾ ᱱᱤᱦᱟᱹᱛᱤ ᱟᱢ ᱥᱟᱹᱨᱤ ᱠᱟᱱ ᱜᱮᱭᱟᱢ ᱢᱮᱱᱛᱮ᱾ ᱤᱧ ᱥᱩᱢᱩᱝ ᱜᱮᱵᱤᱱ ᱧᱮᱞ ᱞᱮᱫᱤᱧᱟ ᱥᱮ ᱟᱨ ᱚᱠᱟ ᱠᱚᱵᱤᱱ ᱧᱮᱞ? ᱤᱧ ᱡᱚᱢ ᱛᱟᱭᱚᱢ ᱫᱚ ᱚᱱᱟ ᱤᱧ ᱧᱮᱞ ᱵᱟᱝᱟ, ᱵᱟᱝᱟ, ᱤᱧ ᱡᱚᱢ ᱫᱚ ᱵᱟᱝ᱾ ᱛᱩᱞᱩᱡ ᱫᱚ ᱪᱮᱫ ᱞᱮᱠᱟ ᱞᱤᱧ ᱧᱮᱞᱮᱭᱟ ᱩᱱ ᱡᱚᱠᱷᱚᱱ ᱫᱚ? ᱚᱱᱟ ᱫᱚ ᱵᱟᱝ, ᱚᱱᱟ ᱱᱚᱣᱟ ᱫᱚ ᱵᱟᱝᱟ᱾ ᱟᱨᱦᱚᱸ ᱯᱩᱨᱟᱹ ᱢᱮᱫ ᱛᱮᱞᱤᱧ ᱧᱮᱞ ᱠᱮᱫᱮ ᱫᱚ, ᱚᱱᱟ ᱞᱟᱴᱟ ᱠᱷᱟᱹᱞᱤ ᱱᱚᱝᱠᱟᱜ ᱠᱟᱱᱟ᱾ ᱭᱟ, ᱚᱱᱠᱟ ᱥᱩᱢᱩᱝ ᱫᱚ ᱵᱟᱝᱟ, ᱱᱚᱝᱠᱟ ᱫᱚ᱾ ᱫᱚᱛᱚ ᱫᱚ ᱵᱟᱝᱟ, ᱥᱟᱹᱲᱤ ᱤᱭᱟᱹ ᱠᱟᱛᱮ ᱱᱚᱝᱠᱟᱜ ᱠᱟᱱ ᱛᱟᱦᱮᱸ ᱯᱩᱨᱟᱹ᱾ ᱦᱳᱭ, ᱥᱟᱹᱲᱤ ᱟᱨ ᱚᱱᱟ ᱡᱚᱱᱚᱜ ᱱᱚᱝᱠᱟ ᱛᱮ ᱵᱟᱸᱫᱮ ᱟᱠᱟᱱᱟ᱾ ᱦᱟᱹᱱᱤ ᱫᱮᱵᱤ ᱢᱟ ᱞᱮᱠᱟ ᱱᱚᱜ ᱱᱚᱝᱠᱟ ᱮᱱᱮᱡᱟ᱾ ᱟᱫᱚ ᱯᱩᱨᱟᱹ ᱢᱮᱫ ᱛᱮᱞᱤᱧ ᱧᱮᱞ ᱟᱠᱟᱫᱮᱭᱟ, ᱟᱫᱚ ᱯᱟᱹᱛᱭᱟᱹᱣ ᱥᱮ ᱵᱟᱝ ᱯᱟᱹᱛᱭᱟᱹᱣ ᱠᱟᱱᱟ? ᱟᱫᱚ ᱯᱟᱹᱛᱭᱟᱹᱣ ᱮᱱᱟ ᱵᱤᱱ? ᱟᱨ ᱵᱷᱤᱰᱤᱭᱳ ᱞᱤᱫᱤ ᱛᱟᱦᱮᱸ ᱪᱮᱛᱟ? ᱦᱟᱯᱮ ᱥᱮ᱾ ᱵᱷᱤᱰᱤᱭᱳ, ᱵᱷᱤᱰᱤᱭᱳ᱾ ᱭᱟ, ᱵᱟᱝᱟ᱾ ᱱᱚᱣᱟ ᱫᱚ ᱱᱩᱭᱟᱜ ᱢᱟᱱᱛᱟᱨ ᱫᱟᱲᱮ ᱛᱮᱜᱮ ᱱᱚᱣᱟ ᱡᱷᱚᱛᱚ ᱵᱷᱤᱰᱤᱭᱳ ᱚᱴᱟᱝ ᱪᱟᱵᱟᱭᱮᱱᱟ᱾ ᱦᱳᱭ, ᱦᱳᱭ᱾ ᱟᱫᱚ ᱢᱟᱱᱮ ᱚᱴᱟᱝ ᱪᱟᱵᱟ ᱠᱮᱭᱟ᱾ ᱟᱨᱦᱚᱸ ᱢᱤᱫᱴᱮᱡ ᱠᱟᱛᱷᱟ ᱵᱟᱯᱮ ᱵᱟᱲᱟᱭᱟ? ᱱᱚᱰᱮ ᱦᱤᱡᱩᱜ ᱠᱟᱱᱟ, ᱱᱚᱰᱮ ᱦᱤᱡᱩᱜ᱾ ᱱᱚᱝᱠᱟ ᱢᱮᱱᱟᱜ ᱠᱚᱣᱟ ᱠᱷᱟᱹᱞᱤ, ᱠᱷᱟᱹᱞᱤ ᱟᱠᱚ ᱜᱩᱨᱩ ᱢᱮᱱᱟᱜ ᱠᱚᱣᱟ᱾ ᱦᱮᱸ᱾ ᱡᱚᱱᱚᱜ ᱛᱮᱠᱚ ᱵᱟᱸᱫᱮ ᱟᱠᱟᱱᱟ, ᱚᱱᱠᱟᱜ ᱠᱟᱱᱟ ᱠᱚ᱾ ᱞᱚᱜᱚᱱ ᱟᱭᱳ, ᱤᱧ ᱢᱟ ᱚᱱᱟ ᱠᱚ ᱟᱸᱡᱚᱢ ᱯᱩᱨᱟᱹ, ᱯᱩᱨᱟᱹ, ᱯᱩᱨᱟᱹ ᱱᱚᱝᱠᱟ ᱜᱮ, ᱱᱚᱝᱠᱟ ᱜᱮ᱾ ᱮ ᱨᱮᱯᱚ, ᱨᱮᱯᱚ ᱵᱟᱹᱵᱩ, ᱦᱚᱸ᱾ ᱟᱨ ᱞᱟᱲᱟ ᱵᱟᱹᱵᱩ, ᱦᱚᱸ᱾ ᱟᱹᱵᱤᱱ ᱢᱟᱵᱤᱱ ᱞᱟᱹᱭᱟ ᱡᱮ ᱜᱨᱩᱯ ᱵᱤᱱ ᱧᱮᱞ ᱟᱠᱟᱫ ᱠᱚ ᱛᱟᱦᱮᱸ ᱫᱚ᱾ ᱦᱚᱸ, ᱩᱱᱠᱩ ᱜᱨᱩᱯ ᱠᱚ ᱚᱠᱚᱭ ᱠᱚ? ᱩᱱᱠᱩ ᱫᱚ ᱩᱱ ᱡᱚᱠᱷᱟᱡ ᱠᱤᱱ ᱧᱮᱞ ᱟᱠᱟᱫ ᱠᱚᱣᱟ᱾ ᱦᱳᱭ, ᱚᱠᱟᱨᱮ ᱧᱟᱢ ᱠᱚᱣᱟ? ᱦᱳᱭ, ᱚᱠᱚᱭ ᱠᱚ ᱵᱤᱥᱩ ᱫᱟ ᱞᱟᱹᱭ ᱢᱮ᱾ ᱩᱱᱠᱩ ᱫᱚ ᱢᱩᱠᱷᱟᱹᱨ ᱠᱚ ᱞᱟᱜᱟᱣ ᱞᱮᱫᱼᱟ, ᱢᱩᱠᱷᱟᱹᱨ ᱠᱚ ᱞᱟᱜᱟᱣ ᱞᱮᱫᱼᱟ᱾ ᱱᱚᱣᱟ ᱛᱮᱫᱚ ᱟᱞᱚᱢ ᱢᱟᱲᱮᱭᱟ᱾ ᱢᱟᱱᱮ, ᱧᱮᱞ ᱠᱮᱜᱼᱟ ᱯᱮ ᱛᱚ, ᱧᱮᱞ ᱠᱮᱜᱼᱟ ᱯᱮ ᱛᱚ, ᱦᱚᱠ ᱠᱟᱛᱷᱟ ᱞᱤᱧ ᱞᱟᱹᱭᱮᱫ ᱠᱷᱟᱱ ᱱᱩᱠᱤᱱ ᱛᱤᱱᱟᱹᱜ ᱵᱟᱝᱟ, ᱦᱚᱠ ᱠᱟᱛᱷᱟ ᱡᱩᱫᱤ ᱵᱤᱱ ᱞᱟᱹᱭᱟ, ᱦᱮᱸ, ᱨᱮᱯᱚ ᱵᱟᱹᱵᱩ ᱟᱨ ᱞᱟᱲᱚ ᱵᱟᱹᱵᱩ, ᱡᱩᱫᱤ ᱟᱹᱵᱤᱱ ᱵᱤᱱ ᱧᱮᱞ ᱟᱠᱟᱫ ᱠᱚᱣᱟ, ᱢᱮᱱᱠᱷᱟᱱ ᱟᱨ ᱠᱚ, ᱧᱮᱞ ᱠᱚ ᱠᱟᱱ ᱫᱚᱞᱤᱧ᱾ ᱧᱩᱛᱩᱢ ᱞᱟᱹᱭ ᱵᱤᱱ ᱢᱟ, ᱚᱠᱚᱭ ᱵᱩᱲᱦᱤ ᱠᱚ ᱞᱟᱹᱭ ᱵᱤᱱ ᱥᱮ᱾ ᱢᱩᱠᱷᱤᱨ ᱠᱚ ᱞᱟᱜᱟᱣ ᱞᱮᱫ, ᱵᱟᱹᱲᱤᱡ ᱢᱩᱠᱷᱤᱨ ᱠᱚ ᱞᱟᱜᱟᱣ ᱞᱮᱫ᱾ ᱢᱮᱱᱠᱷᱟᱱ ᱱᱩᱭ ᱫᱚᱞᱤᱧ ᱧᱮᱞ ᱴᱷᱤᱠᱟᱹ ᱠᱟᱫᱮᱭᱟ᱾ ᱧᱮᱞ ᱠᱟᱫᱮᱭᱟᱞᱤᱧ᱾ ᱵᱮᱥ ᱴᱷᱤᱠ᱾ ᱵᱟᱝᱟ, ᱵᱟᱝᱟ, ᱤᱧ ᱵᱮᱥ ᱵᱮᱥ ᱛᱮ ᱞᱟᱹᱭ ᱵᱤᱱ ᱥᱮ, ᱩᱱᱠᱩ ᱫᱚ ᱢᱩᱠᱷᱟᱹᱨ ᱫᱚ ᱚᱠᱟ ᱨᱮᱠᱚ ᱧᱟᱢ ᱠᱮᱜᱼᱟ? ᱪᱮᱫ ᱞᱮᱠᱟᱱ ᱢᱩᱠᱷᱟᱹᱨ ᱠᱚ ᱞᱟᱜᱟᱣ ᱞᱮᱜᱼᱟ? ᱦᱳᱭ᱾ ᱚ, ᱢᱩᱠᱷᱟᱹᱨ, ᱚᱱᱟ ᱡᱚᱱᱚᱜ ᱛᱮᱠᱚ ᱛᱚᱞ ᱮᱥᱮᱫ ᱞᱮᱫᱟ᱾ ᱦᱳᱭ, ᱟᱫᱚ ᱚᱱᱟ ᱤᱭᱟᱹ ᱨᱮᱫᱚ ᱚᱠᱚᱭ ᱧᱮᱞ ᱠᱮᱫᱟ ᱠᱚ ᱞᱟᱹᱭ ᱵᱤᱱ ᱥᱮ? ᱤᱧ ᱫᱚ ᱵᱟᱹᱧ ᱛᱚᱞ ᱞᱮᱫ ᱛᱟᱦᱮᱸᱫ, ᱤᱧ ᱛᱚᱞ ᱞᱮᱫ᱾ ᱧᱮᱞ ᱠᱮᱜᱼᱟ ᱯᱮ, ᱧᱮᱞ ᱠᱮᱜᱼᱟ ᱯᱮ, ᱯᱟᱹᱛᱭᱟᱹᱣ ᱤᱫᱤᱭᱮᱱᱟ ᱡᱮ ᱟᱡ ᱦᱚᱸ ᱛᱚᱞ ᱞᱮᱫ ᱛᱟᱦᱮᱸᱫ ᱢᱮᱱᱛᱮ᱾ ᱟᱡ ᱦᱚᱸ ᱛᱚᱞ ᱞᱮᱫᱼᱟ ᱢᱮᱱᱛᱮ᱾ ᱟᱡ ᱛᱮᱜᱮ ᱞᱟᱹᱭ ᱥᱩᱨ ᱤᱫᱤ ᱠᱮᱜᱼᱟ ᱡᱮ ᱟᱡ ᱦᱚᱸ ᱛᱚᱞ ᱞᱮᱫᱼᱟ ᱢᱮᱱᱛᱮ᱾ ᱚᱱᱟᱛᱮ ᱞᱟᱹᱭᱮᱫᱼᱟ ᱞᱤᱧ ᱵᱟᱯ ᱫᱚ, ᱱᱤᱛ ᱫᱚ ᱱᱚᱰᱮ ᱫᱚ ᱵᱟᱵᱚ ᱛᱟᱦᱮᱸ ᱦᱚᱪᱚᱣᱟᱭᱟ᱾ ᱵᱟᱵᱚ ᱛᱟᱦᱮᱸ ᱦᱚᱪᱚᱣᱟᱭᱟ, ᱟᱹᱛᱩ ᱠᱷᱚᱱ ᱵᱚᱱ ᱞᱟᱜᱟ ᱩᱰᱩᱠ ᱠᱚᱣᱟ᱾ ᱤᱧ ᱦᱚᱸ ᱚᱱᱟ ᱜᱤᱧ ᱞᱟᱹᱭᱮᱫᱼᱟ᱾ ᱵᱟᱝᱟ, ᱵᱟᱝᱟ, ᱤᱧ ᱞᱟᱹᱭ ᱟᱵᱤᱱ ᱠᱟᱱᱟ, ᱚᱠᱟ ᱦᱤᱞᱳᱜ ᱚᱰᱚᱠ ᱞᱮᱱᱟ ᱞᱟᱹᱭ ᱵᱤᱱ ᱢᱟᱥᱮ? ᱚᱠᱟ ᱦᱤᱞᱳᱜ? ᱦᱟᱱᱮ ᱤᱭᱟᱹ, ᱟᱢᱵᱟᱵᱟᱹᱥᱭᱟᱹ ᱫᱚᱥᱟᱨ ᱦᱤᱞᱳᱜ᱾ ᱫᱚᱥᱟᱨ ᱦᱤᱞᱳᱜ᱾ ᱫᱚᱥᱟᱨ ᱦᱤᱞᱳᱜ ᱫᱚ ᱵᱟᱝ, ᱟᱢᱵᱟᱵᱟᱹᱥᱭᱟᱹ ᱦᱤᱞᱳᱜ ᱜᱮ᱾ ᱦᱳᱭ, ᱦᱳᱭ, ᱟᱢᱵᱟᱵᱟᱹᱥᱭᱟᱹ ᱦᱤᱞᱳᱜ᱾ ᱦᱳᱭ᱾ ᱩᱱ ᱦᱤᱞᱳᱜ ᱟᱹᱞᱤᱧ ᱦᱟᱱᱮ ᱦᱟᱴ ᱠᱷᱚᱱ ᱞᱤᱧ ᱨᱩᱣᱟᱹᱲ ᱠᱟᱱ ᱛᱟᱦᱮᱸᱫ᱾ ᱟᱪᱪᱷᱟ, ᱚᱸᱰᱮ ᱫᱚ ᱪᱮᱫ ᱵᱤᱱ ᱪᱤᱠᱟᱹᱭᱮᱫ ᱛᱟᱦᱮᱸᱫ ᱟᱹᱵᱤᱱ? ᱟᱹᱞᱤᱧ ᱪᱮᱫ ᱞᱤᱧ ᱪᱤᱠᱟᱹᱭᱮᱫ ᱛᱟᱦᱮᱸᱫ? ᱟᱹᱵᱤᱱ ᱚᱸᱰᱮ ᱪᱮᱫ ᱵᱤᱱ ᱪᱤᱠᱟᱹᱭᱮᱫ ᱛᱟᱦᱮᱸᱫ? ᱛᱟᱨ ᱢᱟᱱᱮ ᱫᱚ ᱟᱹᱵᱤᱱ ᱦᱚᱸᱵᱤᱱ ᱰᱟᱹᱱ ᱠᱟᱱᱟ᱾ ᱟᱹᱞᱤᱧ ᱵᱟᱝ, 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 ᱵᱟᱝ᱾ ᱮ ᱜᱚᱬᱮᱥ ᱢᱟᱨᱟᱝᱵᱟ, ᱧᱮᱞ ᱢᱮ᱾ ᱮ ᱜᱚᱬᱮᱥ ᱢᱟᱨᱟᱝᱵᱟ, ᱧᱮᱞ ᱢᱮ᱾ ᱟᱢ ᱱᱩᱠᱤᱱ ᱯᱟᱥᱴᱟ ᱠᱟᱱᱟ᱾ ᱯᱩᱭᱞᱩ ᱫᱚ ᱟᱢ ᱜᱮ ᱱᱟᱜ ᱠᱤᱱ ᱠᱷᱟᱭᱟᱣ ᱢᱮᱭᱟ᱾ ᱥᱟᱢᱵᱲᱟᱣ ᱨᱮ ᱛᱟᱦᱮᱱ ᱢᱮ᱾ ᱯᱩᱨᱟᱹ ᱴᱷᱤᱠ᱾ ᱠᱚᱞᱡᱟ ᱠᱚ ᱡᱮᱛᱮ ᱤᱭᱟᱹ ᱵᱩᱨᱟᱹ ᱠᱚᱢ ᱧᱟᱢᱮᱜᱼᱟ, ᱛᱚᱞ ᱮᱥᱮᱫ ᱠᱟᱜ ᱛᱟᱢ ᱵᱩᱨᱟᱹ ᱠᱚᱛᱮ᱾ ᱦᱳᱭ᱾ ᱠᱚᱞᱡᱟ᱾ ᱟᱨ ᱵᱟᱝᱠᱷᱟᱱ ᱫᱚ ᱵᱟᱝᱠᱷᱟᱱ ᱴᱷᱤᱠ᱾ ᱟᱡ ᱟᱭᱳ ᱫᱚ ᱩᱴᱤ ᱠᱮᱴᱮᱡ ᱵᱟᱲᱟᱭᱟ᱾ ᱦᱳᱭ᱾ ᱟᱹᱰᱤ ᱠᱮᱴᱮᱡᱤᱡ ᱠᱟᱱᱟ ᱱᱩᱭ ᱜᱮ ᱛᱟᱠᱚ᱾ ᱟᱞᱚᱵᱤᱱ ᱨᱟᱹᱜᱤ ᱠᱟᱱᱟ, ᱡᱤᱣᱤ ᱛᱮᱜᱮ ᱟᱞᱚ ᱨᱟᱹᱜᱤ ᱦᱚᱪᱚ ᱢᱮ, ᱠᱟᱴᱟ ᱠᱚ ᱞᱟᱝ ᱠᱷᱟᱹᱱᱰᱨᱟᱹᱭ ᱛᱟᱢ ᱛᱮ ᱧᱩᱛᱩᱢ ᱞᱟᱝ ᱛᱚᱜᱚᱡ ᱪᱟᱵᱟᱭ ᱛᱟᱢᱟ᱾ ᱠᱷᱟᱹᱞᱤ ᱠᱷᱟᱹᱞᱤ ᱞᱟᱜ ᱫᱚᱢᱮ ᱠᱩᱥᱤᱧ ᱠᱟᱱᱟ ᱵᱟᱝ? ᱟᱸᱡᱚᱢ ᱠᱮᱜᱼᱟ ᱯᱮ? ᱟᱸᱡᱚᱢ ᱠᱮᱜᱼᱟ ᱯᱮ ᱪᱮᱫ ᱮ ᱞᱟᱹᱭ ᱠᱮᱜᱼᱟ? ᱮ ᱜᱚᱬᱮᱥ ᱢᱟᱨᱟᱝᱵᱟ, ᱟᱸᱡᱚᱢ ᱠᱮᱜᱼᱟ ᱯᱮ? ᱢᱟ, ᱢᱟ, ᱢᱟ᱾ ᱦᱚᱨ ᱠᱚᱨᱮ ᱮᱱᱟ ᱜᱚᱴᱟ ᱠᱤᱱ ᱜᱷᱮᱨᱟ ᱵᱟᱲᱟ ᱠᱮᱫᱟ᱾ ᱢᱟᱱᱮ ᱦᱚᱨ ᱨᱮ ᱠᱤᱱ ᱜᱷᱮᱨᱟ ᱵᱟᱲᱟ ᱟᱠᱟᱫ ᱢᱮ᱾ ᱟᱫᱚ ᱚᱱᱟ ᱠᱷᱟᱹᱛᱤᱨ ᱛᱮᱜᱮ ᱱᱟ ᱱᱩᱜᱼᱩ ᱱᱩᱠᱩ ᱟᱹᱰᱤ ᱵᱟᱹᱵᱩ ᱨᱟᱺᱰᱤ ᱵᱩᱲᱦᱤ ᱠᱚ ᱧᱟᱢ ᱟᱠᱟᱫᱮ ᱛᱮ᱾ No, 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 no. ᱢᱟᱱᱟ, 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 ᱢᱟᱱᱟ᱾ ᱨᱟᱺᱰᱤ ᱵᱩᱲᱦᱤ ᱠᱚ ᱧᱟᱢ ᱜᱚᱫ ᱟᱠᱟᱫ ᱛᱮ ᱦᱚᱯᱚᱱ ᱮᱨᱟ ᱦᱚᱸ ᱰᱟᱹᱱ ᱠᱚ ᱫᱩᱥᱤᱧ ᱠᱟᱱᱟ᱾